ᱟᱹᱰᱤ ᱩᱛᱟᱹᱨ ᱟᱹᱫᱤᱵᱟᱹᱥᱤ ᱟᱛᱳ, ᱢᱟᱱᱮ ᱠᱷᱮᱯᱟ ᱰᱟᱸᱜᱟ ᱠᱷᱚᱱ ᱮᱦᱚᱵ ᱠᱟᱛᱮ, ᱢᱟᱱᱮ ᱚᱨᱡᱩᱱ ᱫᱷᱟᱲᱟ, ᱵᱟᱨᱭᱟ ᱠᱩᱞᱦᱤ, ᱚᱱᱟ ᱠᱷᱚᱱ ᱮᱦᱚᱵ ᱠᱟᱛᱮ ᱥᱟᱞ ᱰᱟᱸᱜᱟ, ᱟᱨᱚ ᱚᱱᱠᱟ ᱟᱹᱰᱤ ᱩᱛᱟᱹᱨ ᱟᱛᱳ ᱢᱮᱱᱟᱜᱼᱟ, ᱡᱟᱦᱟᱸ ᱫᱚ ᱚᱸᱰᱮ ᱡᱟᱦᱟᱸ ᱳᱯᱮᱱ ᱠᱟᱥᱴ ᱯᱨᱚᱡᱮᱠᱴ ᱦᱩᱭᱩᱜ ᱠᱟᱱᱟ, ᱠᱷᱳᱞᱟ ᱢᱩᱠᱷ ᱠᱚᱭᱞᱟ ᱠᱷᱚᱱᱤ ᱦᱩᱭ ᱟᱠᱟᱱᱟ, ᱱᱚᱣᱟ ᱠᱷᱟᱹᱛᱤᱨ ᱚᱱᱟ ᱠᱚ ᱮᱞᱟᱠᱟ ᱵᱤᱯᱚᱫ ᱨᱮ ᱢᱮᱱᱟᱜᱼᱟ᱾ ᱳᱯᱮᱱ ᱠᱟᱥᱴ ᱦᱩᱭ ᱠᱟᱛᱮ ᱚᱸᱰᱮ ᱚᱱᱟ ᱮᱞᱟᱠᱟ ᱠᱷᱚᱱ, ᱱᱚᱣᱟ ᱞᱟᱛᱟᱨ ᱠᱷᱚᱱ ᱡᱟᱦᱟᱸ ᱫᱩᱦᱟᱹ ᱩᱰᱩᱠᱚᱜ ᱠᱟᱱᱟ, ᱥᱮᱸᱜᱮᱞ ᱩᱰᱩᱠᱚᱜ ᱠᱟᱱᱟ, ᱮᱵᱚᱝ ECL ᱯᱟᱦᱴᱟ ᱠᱷᱚᱱ ᱡᱟᱦᱟᱸ ᱚᱱᱟ ᱤᱭᱟᱹ ᱠᱚ ᱮᱢ ᱠᱟᱜ ᱠᱚᱣᱟ, ᱱᱳᱴᱤᱥ ᱠᱚ ᱮᱢ ᱠᱟᱜ ᱠᱚᱣᱟ, ᱱᱚᱸᱰᱮ ᱠᱷᱚᱱ ᱫᱟᱹᱲ ᱨᱮᱱᱟᱜ, ᱱᱚᱜᱼᱚᱭ ᱡᱮ ᱱᱩᱠᱩ ᱦᱚᱲ ᱵᱤᱯᱚᱫ ᱨᱮ ᱢᱮᱱᱟᱜ ᱠᱚᱣᱟ, ᱱᱩᱠᱩ ᱦᱚᱲ ᱪᱮᱫ ᱞᱮᱠᱟ ᱠᱟᱛᱮ ᱵᱚᱱ ᱫᱟᱨᱟᱢ ᱠᱚ, ᱢᱟᱱᱮ ᱱᱩᱠᱩ ᱫᱩᱜ ᱫᱟᱨᱟᱢ ᱠᱚᱣᱟ, ᱱᱩᱠᱩ ᱦᱚᱲᱟᱜ ᱵᱤᱯᱚᱫ ᱠᱷᱚᱱ ᱪᱤᱠᱟ ᱠᱟᱛᱮ ᱵᱚᱱ ᱚᱣᱟᱨ ᱫᱟᱲᱮᱭᱟᱠᱚᱣᱟ, ᱱᱚᱣᱟ ᱵᱟᱠᱷᱨᱟ ᱛᱮ ᱛᱮᱦᱮᱧ ᱱᱚᱰᱮ ᱞᱮ ᱜᱟᱞᱢᱟᱨᱟᱣ ᱠᱮᱫ ᱛᱟᱵᱚᱱᱟ᱾ ᱟᱹᱰᱤ ᱠᱷᱟᱨᱟᱯ ᱚᱵᱚᱥᱛᱷᱟ ᱨᱮ, ᱵᱤᱥᱮᱥ ᱠᱚᱨᱮ ᱥᱟᱞᱰᱟᱸᱜᱟ ᱟᱛᱳ ᱟᱹᱰᱤ ᱠᱷᱟᱨᱟᱯ ᱚᱵᱚᱥᱛᱷᱟ ᱨᱮ ᱢᱮᱱᱟᱜᱼᱟ, ᱮᱠᱫᱚᱢ ᱛᱟᱦᱮᱱ ᱨᱮᱱᱟᱜ ᱯᱚᱨᱤᱥᱛᱷᱤᱛᱤ ᱵᱟᱹᱱᱩᱜᱼᱟ᱾ ᱢᱟᱱᱮ ᱚᱸᱰᱮ ᱛᱟᱦᱮᱱ ᱨᱮᱱᱟᱜ ᱯᱚᱨᱤᱥᱛᱷᱤᱛᱤ ᱵᱟᱹᱱᱩᱜᱼᱟ᱾ ᱚᱱᱟ ᱮᱞᱟᱠᱟ ᱠᱷᱚᱱ ᱡᱟᱦᱟᱸ ᱫᱷᱩᱣᱟᱹ ᱩᱰᱩᱠᱚᱜ ᱠᱟᱱᱟ, ᱠᱟᱨᱵᱚᱱ ᱢᱚᱱᱚᱠᱥᱟᱭᱤᱰ ᱦᱩᱭᱩᱜ, ᱠᱟᱨᱵᱚᱱ ᱰᱟᱭᱚᱠᱥᱟᱭᱤᱰ ᱵᱟ ᱢᱤᱛᱷᱮᱱ, ᱚᱱᱠᱟ ᱟᱹᱰᱤ ᱩᱛᱟᱹᱨ ᱢᱟᱱᱮ ᱜᱮᱥ ᱚᱸᱰᱮ ᱠᱷᱚᱱᱟᱜ ᱩᱰᱩᱠᱚᱜ ᱠᱟᱱᱟ, ᱡᱟᱦᱟᱸ ᱫᱚ ᱚᱱᱟ ᱮᱞᱟᱠᱟ ᱨᱮᱱ ᱦᱚᱲ ᱥᱟᱵᱷᱟᱵᱤᱠ ᱵᱷᱟᱵᱽᱛᱮ ᱡᱟᱦᱟᱸ ᱵᱟᱧᱪᱟᱣ ᱛᱟᱦᱮᱸ ᱨᱮᱱᱟᱜ ᱡᱟᱦᱟᱸ ᱟᱹᱭᱫᱟᱹᱨ, ᱱᱚᱣᱟ ᱚᱸᱰᱮ ᱪᱟᱵᱟ ᱟᱠᱟᱱ ᱛᱟᱠᱚᱣᱟ᱾ ᱢᱤᱫ ᱠᱟᱛᱷᱟ ᱛᱮ ᱢᱮᱱ ᱜᱟᱱᱚᱜᱼᱟ, ᱢᱤᱫ ᱥᱮᱱ ᱩᱱᱠᱩ ᱚᱸᱰᱮ ᱥᱟᱵᱷᱟᱵᱤᱠ ᱵᱷᱟᱵᱽᱛᱮ ᱵᱟᱧᱪᱟᱣ ᱛᱟᱦᱮᱸ ᱨᱮᱱᱟᱜ ᱟᱹᱭᱫᱟᱹᱨ ᱪᱟᱵᱟ ᱟᱠᱟᱱ ᱛᱟᱠᱚᱣᱟ, ᱟᱨ ᱢᱤᱫ ᱥᱮᱱ ᱠᱷᱚᱱ ECL ᱠᱚᱨᱛᱨᱤᱯᱚᱠᱠᱷᱚ ᱠᱚ ᱯᱨᱮᱥᱟᱨᱮᱫ ᱠᱚᱣᱟ, ᱤᱢᱤᱰᱤᱭᱮᱴᱞᱤ ᱫᱟᱹᱲ ᱯᱮ᱾ ᱩᱱᱠᱩ ᱦᱚᱲ ᱚᱠᱟ ᱛᱮᱠᱚ ᱪᱟᱞᱟᱜᱼᱟ? ᱪᱮᱫ ᱠᱷᱮᱫᱟ ᱰᱟᱸᱜᱟ ᱦᱚᱸ ᱚᱱᱠᱟ ᱜᱮ, ᱢᱮᱱᱠᱷᱟᱱ ᱪᱟᱞᱟᱜ ᱟᱠᱚ ᱦᱚᱲ ᱩᱱᱠᱩ ᱚᱠᱟᱛᱮ? ᱥᱟᱱᱟᱢ ᱧᱮᱞᱤᱭᱟᱹ ᱠᱚ, ᱤᱧ ᱫᱮᱵᱽᱫᱟᱥ ᱥᱚᱨᱮᱱ, ᱫᱟ ᱦᱩᱞ ᱱᱤᱭᱩᱡᱽ ᱯᱮ ᱧᱮᱞᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱢᱟᱱᱚᱛᱟᱱ ᱨᱟᱡᱮᱱ ᱴᱩᱰᱩ ᱜᱚᱢᱠᱮ ᱥᱮᱴᱮᱨ ᱟᱠᱟᱱᱟ ᱫᱩᱨᱜᱟᱯᱩᱨ ᱨᱮ, ᱡᱟᱦᱟᱸ ᱫᱷᱚᱨᱱᱟ ᱪᱟᱹᱞᱩᱜ ᱠᱟᱱᱟ᱾ ᱛᱤᱦᱤᱧ 142 ᱫᱤᱱ ᱦᱩᱭᱱᱟ᱾ ᱫᱤᱥᱚᱢ ᱟᱹᱫᱤᱵᱟᱹᱥᱤ ᱜᱟᱶᱛᱟ ᱯᱚᱥᱪᱤᱢ ᱵᱚᱨᱫᱷᱚᱢᱟᱱ ᱡᱮᱞᱟ ᱠᱚᱢᱩᱴᱟᱜ ᱦᱚᱦᱚᱛᱮ ᱥᱮ ᱩᱱᱠᱩᱣᱟᱜ ᱠᱩᱨᱩᱢᱩᱴᱩ ᱛᱮ ᱱᱚᱣᱟ ᱫᱷᱚᱨᱱᱟ ᱪᱟᱹᱞᱩᱜ ᱠᱟᱱᱟ᱾ ᱚᱱᱟ ᱫᱷᱚᱨᱱᱟ ᱢᱚᱧᱪᱚ ᱨᱮ ᱥᱮᱴᱮᱨ ᱟᱠᱟᱱ ᱛᱟᱦᱮᱸᱫ, ᱟᱨ ᱪᱮᱫᱟᱜ ᱜᱮ ᱵᱟᱭ ᱦᱮᱡ ᱟᱠᱟᱱᱟ, ᱪᱮᱫ ᱦᱚᱛᱮᱡ ᱛᱮ ᱦᱮᱡ ᱞᱮᱱᱟ, ᱱᱚᱣᱟ ᱠᱚ ᱦᱟᱸᱜ ᱵᱚᱱ ᱠᱩᱞᱤᱭᱮᱭᱟ᱾ ᱜᱚᱢᱠᱮ, ᱡᱚᱦᱟᱨ ᱜᱮ᱾ ᱦᱮᱸ, ᱢᱟ ᱡᱚᱦᱟᱨ, ᱡᱚᱦᱟᱨ᱾ ᱜᱚᱢᱠᱮ, ᱱᱚᱰᱮ ᱫᱷᱚᱨᱱᱟ ᱢᱚᱧᱪᱚ ᱨᱮᱢ ᱥᱮᱴᱮᱨ ᱞᱮᱱ ᱛᱟᱵᱚᱱᱟ, ᱪᱮᱫ ᱠᱚᱯᱮ ᱜᱟᱞᱢᱟᱨᱟᱣ ᱠᱮᱫᱟ? ᱛᱮᱦᱮᱧ ᱡᱟᱦᱟᱸ ᱠᱚᱞᱮ ᱜᱟᱞᱢᱟᱨᱟᱣ ᱠᱮᱫᱟ, ᱟᱞᱮ ᱪᱟᱞᱟᱣᱮᱱ 2 ᱛᱟᱹᱨᱤᱠᱷ ᱨᱮ ᱢᱤᱫᱴᱟᱝ ᱜᱟᱞᱢᱟᱨᱟᱣ ᱞᱮᱫᱟᱞᱮ᱾ ᱟᱨ ᱚᱱᱟ ᱜᱟᱞᱢᱟᱨᱟᱣ ᱯᱚᱨ ᱟᱞᱮ ᱜᱚᱴᱟ ᱛᱟᱦᱮᱸ ᱠᱟᱱᱟ ᱡᱮ 7 ᱛᱟᱹᱨᱤᱠᱷ ᱦᱤᱞᱳᱜ ᱱᱚᱣᱟ ᱮᱞᱟᱠᱟ ᱨᱮ, ᱱᱚᱣᱟ ᱨᱟᱱᱤᱜᱚᱸᱡᱽ ᱥᱩᱨ ᱥᱩᱯᱩᱨ ᱮᱞᱟᱠᱟ ᱨᱮ ᱡᱟᱦᱟᱸ ᱠᱳᱞ ᱵᱞᱚᱠ ᱠᱚ ᱦᱩᱭᱩᱜ ᱠᱟᱱᱟ, ᱵᱤᱵᱷᱤᱱᱱᱚ OCP, open caste project ᱠᱚ ᱦᱩᱭᱩᱜ ᱠᱟᱱᱟ, ᱟᱨ ᱱᱚᱣᱟ ᱠᱚ ᱢᱤᱫ ᱫᱷᱟᱣ ᱵᱚᱱ ᱧᱮᱞᱟ᱾ ᱱᱚᱣᱟ ᱮᱞᱟᱠᱟ ᱨᱮᱱ ᱟᱵᱚ ᱡᱟᱦᱟᱸᱭ ᱥᱟᱱᱛᱟᱲ ᱦᱚᱲ, ᱟᱹᱫᱤᱵᱟᱹᱥᱤ ᱦᱚᱲ ᱠᱚ ᱮᱵᱚᱝ ᱚ-ᱟᱹᱫᱤᱵᱟᱹᱥᱤ ᱦᱚᱲ ᱠᱚ ᱠᱤᱪᱷᱩ ᱢᱮᱱᱟᱜ ᱠᱚᱣᱟ, ᱚᱸᱰᱮᱱᱟᱜ ᱠᱳᱞ ᱵᱞᱚᱠ ᱠᱷᱟᱹᱛᱤᱨ ᱱᱩᱠᱩ ᱛᱤᱱᱟᱹᱜ ᱜᱟᱱ ᱠᱷᱟᱸᱜᱚᱴ ᱨᱮ ᱢᱮᱱᱟᱜ ᱠᱚᱣᱟ, ᱛᱤᱱᱟᱹᱜ ᱜᱟᱱ ᱵᱤᱯᱚᱫ ᱨᱮ ᱢᱮᱱᱟᱜ ᱠᱚᱣᱟ, ᱱᱚᱣᱟ ᱛᱷᱚᱲᱟ ᱧᱮᱞ ᱨᱮᱭᱟᱜ ᱠᱟᱛᱷᱟ ᱛᱟᱦᱮᱸ ᱠᱟᱱᱟ᱾ ᱚᱱᱟ ᱮᱱ ᱦᱤᱞᱳᱜ ᱞᱮ ᱧᱮᱞ ᱟᱹᱜᱩ ᱠᱟᱫᱟ, ᱧᱮᱞ ᱠᱟᱛᱮ ᱞᱮ ᱧᱮᱞ ᱠᱮᱫᱟ ᱡᱮ ᱟᱹᱰᱤ ᱩᱛᱟᱹᱨ ᱟᱹᱫᱤᱵᱟᱹᱥᱤ ᱟᱛᱳ, ᱢᱟᱱᱮ ᱠᱷᱮᱯᱟ ᱰᱟᱸᱜᱟ ᱠᱷᱚᱱ ᱮᱦᱚᱵ ᱠᱟᱛᱮ, ᱢᱟᱱᱮ ᱚᱨᱡᱩᱱ ᱫᱷᱟᱲᱟ, ᱵᱟᱨᱭᱟ ᱠᱩᱞᱦᱤ, ᱚᱱᱟ ᱠᱷᱚᱱ ᱮᱦᱚᱵ ᱠᱟᱛᱮ ᱥᱟᱞᱰᱟᱸᱜᱟ, ᱟᱨᱚ ᱚᱱᱠᱟ ᱟᱹᱰᱤ ᱩᱛᱟᱹᱨ ᱟᱛᱳ ᱢᱮᱱᱟᱜᱼᱟ, ᱡᱟᱦᱟᱸ ᱫᱚ ᱚᱸᱰᱮ ᱡᱟᱦᱟᱸ ᱳᱯᱮᱱ ᱠᱟᱥᱴ ᱯᱨᱚᱡᱮᱠᱴ ᱦᱩᱭᱩᱜ ᱠᱟᱱᱟ, ᱠᱷᱳᱞᱟ ᱢᱩᱠᱷ ᱠᱚᱭᱞᱟ ᱠᱷᱚᱱᱤ ᱦᱩᱭ ᱟᱠᱟᱱᱟ, ᱱᱚᱣᱟ ᱠᱷᱟᱹᱛᱤᱨ ᱚᱱᱟ ᱠᱚ ᱮᱞᱟᱠᱟ ᱵᱤᱯᱚᱫ ᱨᱮ ᱢᱮᱱᱟᱜᱼᱟ᱾ ᱵᱤᱥᱮᱥ ᱠᱟᱭᱛᱮ ᱥᱟᱞᱰᱟᱸᱜᱟ ᱟᱛᱳ ᱚᱸᱰᱮ ᱡᱟᱦᱟᱸ ᱳᱯᱮᱱ ᱠᱟᱥᱴ ᱦᱩᱭ ᱠᱟᱛᱮ ᱚᱸᱰᱮ ᱡᱟᱦᱟᱸ ᱚᱸᱰᱮ ᱚᱱᱟ ᱮᱞᱟᱠᱟ ᱠᱷᱚᱱ ᱱᱚᱣᱟ ᱞᱟᱛᱟᱨ ᱠᱷᱚᱱ ᱡᱟᱦᱟᱸ ᱫᱩᱦᱟᱹ ᱩᱰᱩᱠᱚᱜ ᱠᱟᱱᱟ, ᱥᱮᱸᱜᱮᱞ ᱩᱰᱩᱠᱚᱜ ᱠᱟᱱᱟ, ᱮᱵᱚᱝ ECL ᱯᱟᱦᱴᱟ ᱠᱷᱚᱱ ᱡᱟᱦᱟᱸ ᱚᱱᱟ ᱤᱭᱟᱹ ᱠᱚ ᱮᱢ ᱠᱟᱜ ᱠᱚᱣᱟ, ᱱᱳᱴᱤᱥ ᱠᱚ ᱮᱢ ᱠᱟᱜ ᱠᱚᱣᱟ ᱱᱚᱸᱰᱮ ᱠᱷᱚᱱ ᱫᱟᱹᱲ ᱨᱮᱱᱟᱜ, ᱱᱚᱜᱼᱚᱭ ᱡᱮ ᱱᱩᱠᱩ ᱦᱚᱲ ᱵᱤᱯᱚᱫ ᱨᱮ ᱢᱮᱱᱟᱜ ᱠᱚᱣᱟ, ᱱᱩᱠᱩ ᱦᱚᱲ ᱪᱮᱫ ᱞᱮᱠᱟ ᱠᱟᱛᱮ ᱵᱚᱱ ᱫᱟᱨᱟᱢ ᱠᱚ, ᱢᱟᱱᱮ ᱱᱩᱠᱩ ᱫᱩᱜ ᱫᱟᱨᱟᱢ ᱠᱚᱣᱟ, ᱱᱩᱠᱩ ᱦᱚᱲᱟᱜ ᱵᱤᱯᱚᱫ ᱠᱷᱚᱱ ᱪᱤᱠᱟ ᱠᱟᱛᱮ ᱵᱚᱱ ᱚᱣᱟᱨ ᱫᱟᱲᱮᱭᱟᱠᱚᱣᱟ, ᱱᱚᱣᱟ ᱵᱟᱠᱷᱨᱟ ᱛᱮ ᱛᱮᱦᱮᱧ ᱱᱚᱰᱮ ᱞᱮ ᱜᱟᱞᱢᱟᱨᱟᱣ ᱠᱮᱫ ᱛᱟᱵᱚᱱᱟ᱾ ᱚᱸᱰᱮ ᱡᱟᱦᱟᱸ ᱵᱷᱤᱡᱤᱴ ᱯᱮ ᱪᱟᱞᱟᱣ ᱞᱮᱱ, ᱧᱮᱞ ᱟᱹᱜᱩ ᱠᱮᱫᱟ ᱯᱮ ᱚᱱᱟ ᱠᱚ ᱡᱟᱭᱜᱟ, ᱚᱠᱟ ᱞᱮᱠᱟ ᱯᱮ ᱧᱮᱞ ᱠᱮᱫᱟ? ᱛᱟᱦᱮᱸ ᱡᱳᱜᱽᱜᱚ ᱢᱮᱱᱟᱜᱼᱟ ᱥᱮ ᱵᱟᱹᱱᱩᱜᱼᱟ? ᱟᱹᱰᱤ ᱠᱷᱟᱨᱟᱯ ᱚᱵᱚᱥᱛᱷᱟ ᱨᱮ, ᱵᱤᱥᱮᱥ ᱠᱚᱨᱮ ᱥᱟᱞᱰᱟᱸᱜᱟ ᱟᱛᱳ ᱟᱹᱰᱤ ᱠᱷᱟᱨᱟᱯ ᱚᱵᱚᱥᱛᱷᱟ ᱨᱮ ᱢᱮᱱᱟᱜᱼᱟ, ᱮᱠᱫᱚᱢ ᱛᱟᱦᱮᱱ ᱨᱮᱱᱟᱜ ᱯᱚᱨᱤᱥᱛᱷᱤᱛᱤ ᱵᱟᱹᱱᱩᱜᱼᱟ᱾ ᱢᱟᱱᱮ ᱚᱸᱰᱮ ᱛᱟᱦᱮᱱ ᱨᱮᱱᱟᱜ ᱯᱚᱨᱤᱥᱛᱷᱤᱛᱤ ᱵᱟᱹᱱᱩᱜᱼᱟ᱾ ᱚᱱᱟ ᱮᱞᱟᱠᱟ ᱠᱷᱚᱱ ᱡᱟᱦᱟᱸ ᱫᱷᱩᱣᱟᱹ ᱩᱰᱩᱠᱚᱜ ᱠᱟᱱᱟ, ᱠᱟᱨᱵᱚᱱ ᱢᱚᱱᱚᱠᱥᱟᱭᱤᱰ ᱦᱩᱭᱩᱜ, ᱠᱟᱨᱵᱚᱱ ᱰᱟᱭ ᱚᱠᱥᱟᱭᱤᱰ ᱵᱟ ᱢᱤᱛᱷᱮᱱ, ᱚᱱᱠᱟ ᱟᱹᱰᱤ ᱩᱛᱟᱹᱨ ᱢᱟᱱᱮ ᱜᱮᱥ ᱚᱸᱰᱮ ᱠᱷᱚᱱᱟᱜ ᱩᱰᱩᱠᱚᱜ ᱠᱟᱱᱟ, ᱡᱟᱦᱟᱸ ᱫᱚ ᱚᱱᱟ ᱮᱞᱟᱠᱟ ᱨᱮᱱ ᱦᱚᱲ ᱥᱟᱵᱷᱟᱵᱤᱠ ᱵᱷᱟᱵᱛᱮ ᱡᱟᱦᱟᱸ ᱵᱟᱧᱪᱟᱣ ᱛᱟᱦᱮᱸ ᱨᱮᱱᱟᱜ ᱡᱟᱦᱟᱸ ᱟᱹᱭᱫᱟᱹᱨ, ᱱᱚᱣᱟ ᱚᱸᱰᱮ ᱪᱟᱵᱟ ᱟᱠᱟᱱ ᱛᱟᱠᱚᱣᱟ, ᱢᱤᱫ ᱠᱟᱛᱷᱟ ᱛᱮ ᱢᱮᱱ ᱜᱟᱱᱚᱜᱼᱟ᱾ ᱢᱤᱫ ᱥᱮᱱ ᱩᱱᱠᱩ ᱚᱸᱰᱮ ᱥᱟᱵᱷᱟᱵᱤᱠ ᱵᱷᱟᱵᱛᱮ ᱵᱟᱧᱪᱟᱣ ᱛᱟᱦᱮᱸ ᱨᱮᱱᱟᱜ ᱟᱹᱭᱫᱟᱹᱨ ᱪᱟᱵᱟ ᱟᱠᱟᱱ ᱛᱟᱠᱚᱣᱟ, ᱟᱨ ᱢᱤᱫ ᱥᱮᱱ ᱠᱷᱚᱱ ECL ᱠᱚᱨᱛᱨᱤᱯᱚᱠᱠᱷᱚ ᱠᱚ ᱯᱨᱮᱥᱟᱨᱮᱫ ᱠᱚᱣᱟ, ᱤᱢᱤᱰᱤᱭᱮᱴᱞᱤ ᱫᱟᱹᱲ ᱯᱮ᱾ ᱩᱱᱠᱩ ᱦᱚᱲ ᱚᱠᱟ ᱛᱮᱠᱚ ᱪᱟᱞᱟᱜᱼᱟ? ᱟᱨ ᱪᱮᱫ ᱠᱷᱮᱫᱟᱰᱟᱸᱜᱟ ᱦᱚᱸ ᱚᱱᱠᱟ ᱜᱮ, ᱢᱮᱱᱠᱷᱟᱱ ᱪᱟᱞᱟᱜ ᱟᱠᱚ ᱦᱚᱲ ᱩᱱᱠᱩ ᱚᱠᱟᱛᱮ? ᱫᱟᱹᱲ ᱯᱮ ᱢᱮᱱ ᱞᱮᱠᱷᱟᱱ ᱫᱚ ᱵᱟᱝ ᱦᱩᱭᱩᱜᱼᱟ᱾ ᱱᱩᱠᱩ ᱛᱤᱱ ᱥᱟᱫᱷᱤᱱᱚᱛᱟ ᱞᱟᱦᱟ ᱠᱷᱚᱱᱟᱜ, ᱫᱤᱥᱚᱢ ᱥᱟᱫᱷᱤᱱ ᱞᱟᱦᱟ ᱠᱷᱚᱱᱟᱜ ᱱᱚᱣᱟ ᱮᱞᱟᱠᱟ ᱨᱮ ᱱᱩᱠᱩ ᱦᱚᱲ ᱠᱚ ᱵᱚᱥᱵᱟᱥ ᱮᱫᱟ᱾ ᱟᱨ ᱱᱤᱛᱚᱜ ᱠᱚ ᱪᱟᱞᱟᱜ ᱠᱷᱟᱱ ᱠᱚ ᱪᱟᱞᱟᱜᱼᱟ ᱚᱠᱟᱛᱮ? ᱩᱱᱠᱩᱣᱟᱜ ᱡᱟᱦᱟᱸ ᱯᱟᱴᱴᱟ ᱡᱚᱢᱤ ᱢᱮᱱᱟᱜ ᱛᱟᱠᱚᱣᱟ, ᱚᱱᱟ ᱡᱚᱢᱤ ᱨᱮᱱᱟᱜ ᱠᱟᱜᱚᱡᱽ ᱯᱚᱛᱨᱚ ᱢᱮᱱᱟᱜ ᱛᱟᱠᱚᱣᱟ, ᱚᱠᱟ ᱛᱮᱠᱚ ᱪᱟᱞᱟᱜᱼᱟ? ᱢᱤᱫᱴᱟᱝ ᱞᱟᱢᱥᱟᱢ, ᱢᱤᱫᱴᱟᱝ ᱥᱟᱢᱟᱱᱱᱚ ᱠᱤᱪᱷᱩ ᱢᱤᱫᱴᱟᱝ ᱢᱟᱱᱮ ECL ᱯᱟᱦᱴᱟ ᱠᱷᱚᱱᱟᱜ ᱢᱤᱫᱴᱟᱝ ᱯᱮᱠᱮᱡᱽ ᱠᱚ ᱜᱷᱳᱥᱚᱱᱟ ᱟᱠᱟᱫᱟ, ᱡᱟᱦᱟᱸ ᱛᱮᱫᱚ ᱩᱱᱠᱩᱣᱟᱜ ᱫᱚ ᱪᱮᱫ ᱜᱮ ᱵᱟᱝ ᱦᱩᱭᱩᱜᱼᱟ᱾ ᱡᱟᱭᱜᱟ ᱚᱠᱟᱨᱮ? ᱩᱱᱠᱩ ᱦᱚᱲ ᱚᱸᱰᱮ ᱪᱟᱞᱟᱣ ᱠᱟᱛᱮ ᱟᱵᱚ ᱟᱹᱫᱤᱵᱟᱹᱥᱤ ᱦᱚᱲ ᱚᱠᱟ ᱞᱮᱠᱟ ᱢᱤᱫ ᱴᱷᱮᱱ ᱛᱟᱦᱮᱸ ᱠᱟᱛᱮ, ᱥᱟᱶ ᱥᱟᱶ ᱛᱟᱦᱮᱸ ᱠᱟᱛᱮ ᱟᱵᱚ ᱡᱤᱭᱚᱱ ᱠᱷᱟᱸᱰᱟᱣ ᱨᱮᱱᱟᱜ ᱡᱟᱦᱟᱸ ᱦᱚᱨᱟ ᱢᱮᱱᱟᱜ ᱛᱟᱵᱚᱱᱟ, ᱩᱱᱠᱩ ᱦᱚᱲ ᱮᱠᱮᱵᱟᱨᱮᱭ ᱢᱤᱫᱴᱟᱝ ᱢᱟᱱᱮ ᱚᱱᱟ ᱠᱤᱪᱷᱩ ᱞᱟᱢᱥᱟᱢ ᱢᱤᱫᱴᱟᱝ ᱯᱮᱠᱮᱡᱽ ᱮᱢ ᱠᱟᱛᱮ ᱞᱟᱜᱟ ᱠᱟᱛᱮ ᱚᱠᱟ ᱨᱮᱠᱚ ᱛᱟᱦᱮᱱᱟ ᱟᱨ ᱪᱮᱫ? ᱢᱟᱱᱮ ᱫᱟᱜ ᱠᱷᱚᱱᱟᱜ ᱦᱟᱹᱠᱩ ᱨᱟᱠᱟᱵ ᱠᱟᱛᱮ ᱡᱮᱢᱚᱱ ᱜᱷᱩᱴᱩ ᱨᱮ ᱨᱟᱠᱟᱵ ᱞᱮᱠᱚ ᱠᱷᱟᱱ ᱠᱚ ᱪᱷᱟᱴᱯᱟᱴᱟ, ᱚᱱᱠᱟ ᱚᱵᱚᱥᱛᱷᱟ ᱱᱩᱠᱩᱣᱟᱜ ᱱᱤᱛᱚᱜ ᱦᱩᱭ ᱟᱠᱟᱱ ᱛᱟᱠᱚᱣᱟ᱾ ᱱᱚᱜᱼᱚ ᱱᱚᱣᱟ ᱵᱤᱥᱚᱭ ᱟᱛᱮᱫ ᱜᱮ ᱟᱞᱮ ᱛᱤᱦᱤᱧ ᱱᱚᱣᱟ ᱵᱤᱥᱚᱭ ᱟᱛᱮᱫ ᱜᱮ ᱠᱩᱠᱞᱤ ᱛᱤᱦᱤᱧ DM ᱴᱷᱮᱱ ᱫᱟᱨᱟᱭ ᱠᱟᱱ 1 ᱛᱟᱹᱨᱤᱠᱷ ᱦᱤᱞᱳᱜ ᱟᱞᱮ ᱛᱤᱦᱤᱧ ᱡᱟᱦᱟᱸ ᱵᱤᱵᱷᱤᱱᱱᱚ ᱜᱚᱱᱚ ᱥᱚᱝᱜᱚᱴᱷᱚᱱ ᱢᱤᱫ ᱠᱟᱛᱮ ᱫᱤᱥᱚᱢ ᱟᱹᱫᱤᱵᱟᱹᱥᱤ ᱜᱟᱶᱛᱟ ᱦᱚᱦᱚ ᱛᱮ ᱵᱤᱵᱷᱤᱱᱱᱚ ᱜᱚᱱᱚ ᱥᱚᱝᱜᱚᱴᱷᱚᱱ ᱢᱤᱫ ᱠᱟᱛᱮ ᱦᱤᱞᱳᱜ ᱠᱩᱠᱞᱤ ᱟᱞᱮ ᱞᱮ ᱫᱚᱦᱚᱭ ᱞᱟᱹᱜᱤᱫ ᱱᱚᱣᱟ ᱞᱮ ᱢᱚᱱᱥᱩᱵᱟᱹ ᱟᱠᱟᱫ ᱡᱮ ᱟᱢ ᱱᱩᱠᱩ ᱦᱚᱲ ᱡᱮ ᱱᱩᱠᱩ ᱯᱩᱱᱚᱨᱵᱟᱥᱚᱱ ᱥᱮ ᱠᱷᱚᱛᱤᱯᱩᱨᱚᱱ ᱯᱮᱠᱮᱡᱽ ᱵᱟᱝ ᱜᱷᱳᱥᱚᱱᱟ ᱠᱟᱛᱮ, ᱡᱮᱦᱮᱛᱩ ᱚᱸᱰᱮ ᱛᱟᱦᱮᱸ ᱨᱮᱱᱟᱜ ᱯᱚᱨᱤᱵᱮᱥ ᱵᱟᱹᱱᱩᱜᱼᱟ, ᱚᱱᱟ ᱦᱚᱛᱮᱡ ᱛᱮ ᱵᱟᱝ ᱜᱷᱳᱥᱚᱱᱟ ᱠᱟᱛᱮᱫ ᱥᱮ ᱱᱩᱠᱩ ᱵᱟᱝ ᱮᱢ ᱠᱟᱛᱮᱫ, ᱡᱚᱛᱚ ᱨᱚᱠᱚᱢ ᱥᱩᱡᱳᱜᱽ ᱥᱩᱵᱤᱫᱷᱟ ᱵᱟᱝ ᱮᱢ ᱠᱟᱛᱮᱫ ᱞᱟᱜᱟ ᱨᱮᱱᱟᱜ ᱯᱨᱚᱥᱱᱚ ᱪᱮᱫᱟᱜ ᱦᱩᱭᱩᱜ ᱠᱟᱱᱟ? ᱛᱤᱱᱟᱹᱜ ᱮᱞᱟᱠᱟ ᱛᱮ ᱱᱚᱣᱟ ᱥᱮᱸᱜᱮᱞ ᱫᱷᱚᱨᱟᱣ ᱠᱟᱱᱟ? ᱢᱟᱱᱮ ᱱᱚᱣᱟ ᱨᱮᱱᱟᱜ ᱟᱢ ᱴᱷᱮᱱ ᱪᱮᱫ ᱨᱤᱯᱳᱨᱴ ᱢᱮᱱᱟᱜᱼᱟ? ᱟᱢᱮᱢ ᱢᱮᱱᱫᱟ, ᱟᱹᱫᱤᱵᱟᱹᱥᱤ ᱦᱚᱲ ᱠᱚ ᱢᱮᱱᱫᱟ ᱟᱞᱮᱭᱟᱜ ᱡᱚᱢᱤ ᱠᱟᱱᱟ, ᱠᱟᱜᱚᱡᱽ ᱢᱮᱱᱟᱜ ᱛᱟᱠᱚᱣᱟ᱾ ᱟᱵᱟᱨ ECL ᱟᱢᱮᱢ ᱢᱮᱱᱫᱟ ᱤᱧᱟᱹᱜ ᱡᱚᱢᱤ ᱠᱟᱱᱟ᱾ ᱟᱢ ᱚᱠᱟᱨᱮ ᱱᱚᱣᱟ ᱡᱚᱢᱤᱢ ᱧᱟᱢ ᱠᱮᱫᱟ? ᱡᱟᱦᱟᱸᱭ ᱦᱚᱲ ᱥᱟᱫᱷᱤᱱᱚᱛᱟ ᱞᱟᱦᱟ ᱠᱷᱚᱱ ᱱᱚᱣᱟ ᱮᱞᱟᱠᱟ ᱨᱮᱠᱚ ᱵᱚᱥᱵᱟᱥ ᱮᱫᱟ, ᱟᱨ ᱟᱢ ECL ᱛᱤᱥ ᱛᱳᱭᱨᱤ ᱠᱟᱱᱟ? ᱵᱷᱟᱨᱚᱛ ᱥᱟᱫᱷᱤᱱ ᱠᱟᱛᱮ ᱟᱭᱢᱟ ᱛᱟᱭᱱᱚᱢ ᱵᱮᱱᱟᱣ ᱠᱟᱱᱟ, ᱛᱟᱦᱞᱮ ECL ᱟᱢᱟᱜ ᱡᱚᱢᱤ ᱪᱤᱠᱟ ᱠᱟᱛᱮ ᱦᱩᱭᱱᱟ? ᱱᱚᱜᱼᱚᱭ ᱡᱮ ᱟᱹᱰᱤ ᱢᱟᱨᱟᱝ ᱢᱤᱫᱴᱟᱝ ᱫᱷᱳᱸᱣᱟᱥᱟ ᱢᱮᱱᱟᱜᱼᱟ, ᱱᱚᱣᱟ ᱫᱷᱳᱸᱣᱟᱥᱟ ᱠᱞᱤᱭᱟᱨ ᱞᱟᱜᱟᱫ ᱜᱮ ᱟᱞᱮ ᱮᱱᱦᱤᱞᱳᱜ ᱚᱱᱟ DM ᱴᱷᱮᱱ ᱪᱟᱞᱟᱜ ᱨᱮᱱᱟᱜ ᱞᱮ ᱠᱩᱨᱩᱢᱩᱴᱩ ᱟᱠᱟᱫᱟ᱾ ᱟᱨ ᱢᱤᱫᱴᱟᱝ ᱠᱟᱛᱷᱟ, ᱡᱮ ᱚᱱᱟ ᱵᱟᱫ ᱠᱟᱛᱮ ᱨᱮᱦᱚᱸ ᱚᱱᱟ ᱡᱟᱦᱟᱸ ᱥᱟᱞᱰᱟᱸᱜᱟ ᱡᱟᱦᱟᱸ ᱯᱚᱨᱤᱵᱮᱥ, ᱥᱟᱞᱰᱟᱸᱜᱟ ᱨᱮ ᱡᱟᱦᱟᱸ ᱯᱚᱨᱤᱵᱮᱥ ᱱᱤᱛᱚᱜ ᱢᱮᱱᱟᱜᱼᱟ, ᱚᱱᱟ ᱵᱟᱫ ᱠᱟᱛᱮ ᱮᱴᱟᱜ ᱮᱴᱟᱜ ᱡᱟᱭᱜᱟ ᱠᱚᱨᱮ ᱛᱚ ᱚᱱᱟ ᱯᱚᱨᱤᱵᱮᱥ ᱫᱚ ᱵᱟᱹᱱᱩᱜᱼᱟ᱾ ᱚᱱᱟ ᱫᱚ ᱚᱸᱰᱮ ᱮᱴᱟᱜ ᱮᱴᱟᱜ ᱡᱟᱭᱜᱟ ᱛᱚ ᱡᱮ ᱚᱸᱰᱮ ᱠᱷᱚᱱᱟᱜ ᱫᱟᱹᱲ ᱦᱩᱭᱩᱜ ᱛᱟᱠᱚ ᱱᱚᱝᱠᱟ ᱯᱚᱨᱤᱵᱮᱥ ᱫᱚ ᱵᱟᱝ ᱠᱟᱱᱟ, ᱵᱚᱛᱚᱨ ᱨᱮᱱᱟᱜ ᱯᱚᱨᱤᱵᱮᱥ ᱫᱚ ᱵᱟᱹᱱᱩᱜᱼᱟ᱾ ᱚᱱᱟ ᱮᱞᱟᱠᱟ ᱨᱮ ᱟᱹᱫᱤᱵᱟᱹᱥᱤ ᱠᱚᱣᱟᱜ ᱢᱟᱱᱮ ᱮᱠᱵᱟᱨᱮ ᱠᱩᱰᱟᱹᱢ ᱠᱩᱰᱟᱹᱢ ᱛᱮ ᱚᱱᱟ ᱠᱷᱟᱫᱟᱱ ᱛᱳᱭᱨᱤ ᱠᱟᱛᱮ ᱟᱹᱫᱤᱵᱟᱹᱥᱤ ᱠᱚ ᱞᱟᱜᱟ ᱨᱮᱱᱟᱜ ᱡᱟᱦᱟᱸ ᱪᱚᱠᱨᱟᱱᱛᱚ ᱪᱟᱹᱞᱩᱜ ᱠᱟᱱᱟ, ᱱᱚᱣᱟ ᱵᱤᱨᱳᱫᱷᱤᱛᱟ ᱠᱟᱛᱮ ᱨᱮᱦᱚᱸ ᱰᱤᱢᱟᱱᱰ ᱠᱚᱯᱤ ᱵᱮᱱᱟᱜ ᱠᱟᱱᱟ ᱡᱮ ᱯᱩᱨᱟᱹᱯᱩᱨᱤ ᱩᱪᱪᱷᱮᱫ ᱵᱤᱨᱳᱫᱷᱤ, ᱟᱹᱫᱤᱵᱟᱹᱥᱤ ᱠᱚ ᱩᱪᱪᱷᱮᱫ ᱵᱟᱝ ᱜᱟᱱᱚᱜᱼᱟ, ᱱᱚᱜᱼᱚ ᱱᱚᱝᱠᱟᱱ ᱰᱤᱢᱟᱱᱰ ᱠᱟᱛᱮ ᱮᱱ ᱦᱤᱞᱳᱜ ᱦᱟᱸᱜ ᱮᱠᱴᱟ ᱫᱟᱨᱟᱭ ᱠᱟᱱ 1 ᱥᱮᱯᱴᱮᱢᱵᱚᱨ ᱟᱞᱮ DM ᱴᱷᱮᱱ ᱞᱮ ᱪᱟᱞᱟᱜᱼᱟ᱾ ᱚᱸᱰᱮᱱ ᱠᱚ ᱦᱚᱲ ᱪᱮᱫ ᱠᱚ ᱠᱷᱚᱡᱚᱜ ᱠᱟᱱᱟ? ᱦᱚᱲ ᱫᱚ ᱞᱟᱹᱭ ᱞᱟᱹᱭ ᱛᱮᱠᱚ ᱵᱚᱛᱚᱨ ᱦᱚᱪᱚ ᱟᱠᱟᱫ ᱠᱚᱣᱟ᱾ ᱚᱸᱰᱮ ᱢᱟᱱᱮ ECL ᱯᱟᱦᱴᱟ ᱠᱷᱚᱱ, ᱯᱨᱚᱥᱟᱥᱚᱱ ᱯᱟᱦᱴᱟ ᱠᱷᱚᱱ, ᱵᱤᱵᱷᱤᱱᱱᱚ ᱯᱚᱞᱤᱴᱤᱠᱮᱞ ᱯᱟᱨᱴᱤ ᱨᱮᱱ ᱱᱮᱛᱨᱤᱛᱛᱚ ᱠᱚ ᱞᱟᱹᱭ ᱞᱟᱹᱭ ᱛᱮᱠᱚ ᱵᱚᱛᱚᱨ ᱦᱚᱪᱚ ᱟᱠᱟᱫ ᱠᱚᱣᱟ, ᱤᱢᱤᱰᱤᱭᱮᱴᱞᱤ ᱫᱟᱹᱲ ᱯᱮ᱾ ᱵᱚᱛᱚᱨ ᱥᱟᱛᱟᱞᱟᱜ ᱠᱤᱪᱷᱩ ᱦᱚᱲ ᱫᱟᱹᱲ ᱦᱚᱸᱠᱚ ᱫᱟᱹᱲ ᱟᱠᱟᱫᱟ ᱟᱨ ᱪᱮᱫ᱾ ᱢᱮᱱᱠᱷᱟᱱ ᱚᱸᱰᱮᱱ ᱠᱚ ᱦᱚᱲ ᱢᱟ ᱚᱸᱰᱮ ᱜᱤᱨᱟᱹᱵᱟᱥ ᱠᱚ ᱠᱷᱚᱡᱚᱜ ᱠᱟᱱᱟ, ᱱᱚᱜᱼᱚᱭ ᱡᱮ ᱠᱚ ᱵᱚᱛᱚᱨ ᱩᱱᱠᱩ ᱛᱟᱞᱟᱨᱮ ᱵᱚᱞᱚ ᱠᱟᱱᱟ, ᱵᱤᱥᱮᱥ ᱠᱚᱨᱮ ᱥᱟᱞᱰᱟᱸᱜᱟ ᱟᱛᱳ ᱨᱮᱱ ᱦᱚᱲ ᱠᱚ, ᱱᱩᱠᱩ ᱱᱤᱛᱚᱜ ᱚᱸᱰᱮ ᱛᱟᱦᱮᱱ ᱵᱟᱝ ᱥᱟᱱᱟᱭᱮᱫ ᱠᱚᱣᱟ᱾ ᱮᱵᱟᱨᱮ ᱛᱚ ᱛᱟᱦᱮᱱ ᱵᱟᱝ ᱥᱟᱱᱟ ᱢᱮᱱ ᱞᱮᱠᱷᱟᱱ ᱵᱟᱝ ᱦᱩᱭᱩᱜᱼᱟ, ᱚᱠᱟ ᱛᱮᱠᱚ ᱪᱟᱞᱟᱜᱼᱟ? ᱱᱚᱜᱼᱚᱭ ᱡᱮ ᱛᱟᱦᱮᱱ ᱵᱟᱝ ᱥᱟᱱᱟᱭᱮᱫ ᱠᱚᱣᱟ ᱟᱨ ᱚᱠᱟ ᱛᱮᱠᱚ ᱪᱟᱞᱟᱜᱼᱟ, ᱱᱚᱜᱼᱚ ᱱᱚᱣᱟ ᱛᱟᱞᱟᱨᱮ ᱱᱩᱠᱩ ᱱᱤᱛᱚᱜ ᱫᱩᱱᱟᱢᱚᱱᱟ ᱨᱮ ᱢᱮᱱᱟᱜ ᱠᱚᱣᱟ, ᱪᱮᱫ ᱠᱚ ᱪᱤᱠᱟᱹᱭᱟ ᱵᱟᱠᱚ ᱪᱤᱠᱟᱹᱭᱟ ᱵᱟᱠᱚ ᱵᱩᱡᱽ ᱫᱟᱲᱮᱭᱟᱜ ᱠᱟᱱᱟ᱾ ᱜᱚᱢᱠᱮ, ᱟᱨᱚ ᱦᱟᱸᱜ ᱠᱚ ᱠᱷᱟᱫᱟᱱ ᱟᱵᱚᱱ ᱞᱟᱹᱜᱤᱫ ᱯᱩᱨᱩᱞᱤᱭᱟᱹ ᱠᱚᱥᱮᱫ, ᱵᱟᱸᱠᱩᱲᱟ ᱠᱚᱥᱮᱫ, ᱥᱮ ᱢᱮᱫᱽᱱᱤᱯᱩᱨ ᱠᱚᱥᱮᱫ ᱦᱟᱸᱜ ᱠᱚ ᱞᱟᱹᱭᱫᱟ᱾ ᱥᱚᱨᱠᱟᱨ ᱢᱟᱭ ᱢᱮᱱ ᱦᱚᱪᱚᱭᱮᱫ ᱡᱮ ᱱᱚᱣᱟ ᱫᱚ ᱩᱱᱱᱚᱭᱚᱱ ᱦᱩᱭᱩᱜᱼᱟ, ᱦᱚᱲᱟᱜ ᱠᱚᱨᱢᱚ ᱥᱚᱝᱥᱛᱷᱟᱱ ᱦᱩᱭᱩᱜᱼᱟ, ᱟᱨ ᱟᱯᱮ ᱟᱱᱫᱳᱞᱚᱱ ᱯᱮ ᱢᱮᱱᱮᱫᱼᱟ᱾ ᱦᱮᱸ, ᱯᱩᱭᱞᱩ ᱩᱪᱪᱷᱮᱫ ᱦᱩᱭᱩᱜᱼᱟ, ᱟᱨ ᱛᱟᱨᱯᱚᱨᱮ ᱩᱱᱱᱚᱭᱚᱱ ᱦᱩᱭᱩᱜᱼᱟ, ᱛᱟᱨᱯᱚᱨᱮ ᱠᱚᱨᱢᱚᱥᱚᱝᱥᱛᱷᱟᱱ ᱦᱩᱭᱩᱜᱼᱟ᱾ ᱱᱚᱣᱟ ᱱᱩᱠᱩᱣᱟᱜ ᱦᱩᱭᱩᱜ ᱠᱟᱱᱟ ᱜᱟᱞᱢᱟᱨᱟᱣ ᱟᱨ ᱪᱮᱫ᱾ ᱠᱚᱨᱢᱚᱥᱚᱝᱥᱛᱷᱟᱱ ᱦᱩᱭᱩᱜᱼᱟ, ᱩᱱᱱᱚᱭᱚᱱ ᱦᱩᱭᱩᱜᱼᱟ, ᱱᱩᱠᱩ ᱩᱪᱪᱷᱮᱫ ᱨᱮᱱᱟᱜ ᱱᱟᱜᱟᱢ ᱵᱟᱲᱟᱭᱟᱵᱚᱱ ᱟᱵᱚ᱾ ᱵᱷᱟᱨᱚᱛ ᱫᱤᱥᱚᱢ ᱥᱟᱹᱫᱷᱤᱱ ᱠᱟᱛᱮ ᱡᱟᱦᱟᱸ ᱛᱤᱱᱟᱹᱜ ᱯᱨᱚᱡᱮᱠᱴ ᱦᱩᱭ ᱠᱟᱱᱟ ᱟᱹᱫᱤᱵᱟᱹᱥᱤ ᱮᱞᱟᱠᱟ ᱨᱮ, ᱚᱱᱟ ᱮᱞᱟᱠᱟ ᱨᱮ ᱟᱹᱫᱤᱵᱟᱹᱥᱤ ᱦᱚᱲ ᱠᱚᱣᱟᱜ ᱠᱳᱱᱳ ᱰᱮᱵᱷᱞᱚᱯᱢᱮᱱᱴ ᱵᱟᱝ ᱦᱩᱭ ᱠᱟᱱᱟ, ᱠᱳᱱᱳ ᱠᱚᱨᱢᱚᱥᱚᱝᱥᱛᱷᱟᱱ ᱵᱟᱝ ᱦᱩᱭ ᱠᱟᱱ ᱛᱟᱠᱚᱣᱟ᱾ ᱱᱚᱰᱮ ᱦᱚᱸ ᱚᱱᱠᱟ ᱜᱮ ᱠᱳᱱᱳ ᱠᱚᱨᱢᱚ ᱥᱚᱝᱥᱛᱷᱟᱱ ᱨᱮᱱᱟᱜ ᱠᱟᱛᱷᱟ ᱵᱟᱠᱚ ᱢᱮᱱ ᱠᱟᱫ ᱠᱚᱣᱟ, ᱠᱳᱱᱳ ᱰᱮᱵᱷᱞᱚᱯᱢᱮᱱᱴ, ᱠᱷᱟᱹᱞᱤ ᱩᱪᱪᱷᱮᱫ ᱨᱮᱱᱟᱜ ᱜᱟᱞᱢᱟᱨᱟᱣ ᱠᱚ ᱢᱮᱱ ᱠᱟᱫᱟ᱾ ᱚᱱᱟ ᱱᱟᱜᱟᱢ ᱵᱟᱲᱟᱭ ᱢᱮᱱᱟᱜᱼᱟ, ᱮᱵᱚᱝ ᱱᱚᱰᱮ ᱦᱚᱸ ᱟᱞᱮ ᱚᱱᱟ ᱱᱟᱜᱟᱢ ᱥᱤᱠᱠᱷᱟ ᱧᱟᱢ ᱠᱟᱛᱮ ᱟᱞᱮ ᱱᱚᱣᱟ ᱞᱮ ᱢᱚᱱᱮ ᱩᱭᱦᱟᱹᱨ ᱮᱫᱟ, ᱪᱤᱱᱛᱟᱹ ᱠᱟᱫᱟᱞᱮ ᱡᱮ ᱱᱚᱰᱮ ᱫᱚ ᱠᱳᱱᱳ ᱩᱱᱱᱚᱭᱚᱱ ᱦᱚᱸ ᱵᱟᱝ ᱦᱩᱭᱩᱜᱼᱟ, ᱠᱚᱨᱢᱚ ᱥᱚᱝᱥᱛᱷᱟᱱ ᱵᱟᱝ ᱦᱩᱭᱩᱜᱼᱟ, ᱠᱷᱟᱹᱞᱤ ᱱᱩᱠᱩ ᱦᱚᱲ ᱠᱚ ᱞᱟᱜᱟ ᱠᱚᱣᱟ᱾ ᱟᱨ ᱪᱮᱫ ᱞᱮᱠᱟᱱ ᱱᱚᱝᱠᱟᱱᱟᱜ, ᱚᱠᱟ ᱞᱮᱠᱟᱱᱟᱜ ᱩᱱᱱᱚᱭᱚᱱ ᱥᱚᱨᱠᱟᱨᱮ ᱢᱮᱱ ᱞᱟᱹᱜᱤᱫᱚᱜ ᱠᱟᱱᱟ, ᱡᱟᱦᱟᱸ ᱩᱱᱱᱚᱭᱚᱱ ᱮᱞᱟᱠᱟ ᱨᱮᱱ ᱦᱚᱲ ᱞᱟᱹᱜᱤᱫ ᱩᱱᱱᱚᱭᱚᱱ ᱫᱚ ᱵᱟᱠᱚ ᱢᱮᱛᱟᱜ ᱠᱟᱱᱟ, ᱫᱷᱚᱝᱥᱚ, ᱮᱞᱟᱠᱟ ᱨᱮᱱ ᱦᱚᱲᱟᱜ ᱢᱟᱱᱮ ᱡᱤᱵᱚᱱ ᱡᱤᱵᱤᱠᱟ, ᱮᱞᱟᱠᱟ ᱨᱮᱱ ᱦᱚᱲᱟᱜ ᱵᱷᱟᱥᱟ ᱥᱚᱝᱥᱠᱨᱤᱛᱤ, ᱮᱞᱟᱠᱟ ᱨᱮᱱ ᱦᱚᱲᱟᱜ ᱯᱚᱨᱚᱢᱯᱚᱨᱟᱜᱚᱛᱚ ᱥᱟᱢᱟᱡᱤᱠ ᱵᱮᱵᱚᱥᱛᱷᱟ, ᱡᱟᱦᱮᱨ ᱛᱷᱟᱱ, ᱢᱟᱹᱡᱷᱤ ᱛᱷᱟᱱ, ᱡᱟᱦᱟᱸ ᱳᱭᱛᱤᱡᱽᱡᱚᱵᱟᱦᱤ ᱡᱟᱭᱜᱟ ᱠᱚ ᱢᱮᱱᱟᱜᱼᱟ, ᱡᱚᱛᱚ ᱫᱷᱚᱝᱥᱚᱜᱼᱟ, ᱩᱱᱠᱩᱣᱟᱜ ᱢᱟᱱᱮ ᱡᱤᱵᱚᱱ ᱡᱤᱵᱤᱠᱟ ᱫᱷᱚᱝᱥᱚᱜᱼᱟ, ᱱᱚᱣᱟ ᱫᱚ ᱚᱠᱟ ᱞᱮᱠᱟᱱᱟᱜ ᱩᱱᱱᱚᱭᱚᱱ? ᱚᱛᱷᱚᱪᱚ ᱱᱩᱠᱩ ᱱᱚᱣᱟ ᱮᱞᱟᱠᱟ ᱨᱮᱱ ᱦᱚᱲ ᱠᱚ ᱩᱱᱱᱚᱭᱚᱱ ᱠᱚ ᱠᱷᱚᱡ ᱟᱠᱟᱫᱟ ᱡᱮ ᱱᱚᱣᱟ ᱠᱚ ᱟᱞᱮ ᱫᱷᱚᱝᱥᱚ ᱠᱟᱛᱮᱫ ᱱᱚᱝᱠᱟ ᱩᱱᱱᱚᱭᱚᱱ ᱦᱩᱭᱩᱜ ᱢᱟ? ᱩᱱᱱᱚᱭᱚᱱ ᱫᱚ ᱚᱠᱚᱭᱟᱜ ᱦᱩᱭᱩᱜ ᱠᱟᱱᱟ? ᱱᱚᱰᱮ ᱠᱷᱚᱱᱟᱜ ᱡᱟᱦᱟᱸ ᱠᱚᱭᱞᱟ ᱨᱟᱠᱟᱵᱟ, ᱱᱚᱣᱟ ᱫᱚ ᱞᱟᱵᱷ ᱟᱭ ᱚᱠᱚᱭ? ᱟᱫᱟᱱᱤ ᱟᱢᱵᱟᱱᱤ ᱞᱮᱠᱟᱱ ᱠᱳᱢᱯᱟᱱᱤ, ᱱᱩᱠᱩᱣᱟᱜ ᱞᱟᱵᱷ ᱦᱩᱭᱩᱜᱼᱟ᱾ ᱥᱚᱨᱠᱟᱨᱟᱜ ᱠᱤᱪᱷᱩ ᱯᱟᱨᱥᱮᱱᱴᱮᱡᱽ ᱴᱟᱠᱟᱭ ᱧᱟᱢᱟ ᱮᱵᱚᱝ ᱚᱱᱟ ᱫᱚ ᱥᱚᱨᱠᱟᱨᱟᱜ ᱦᱩᱭᱩᱜᱼᱟ᱾ ᱱᱩᱠᱩ ᱟᱹᱫᱤᱵᱟᱹᱥᱤ ᱦᱚᱲᱟᱜ ᱪᱮᱫ ᱦᱩᱭᱩᱜᱼᱟ? ᱱᱩᱠᱩ ᱚ-ᱟᱹᱫᱤᱵᱟᱹᱥᱤ ᱦᱚᱲ ᱠᱚᱣᱟᱜ ᱪᱮᱫ ᱦᱩᱭᱩᱜᱼᱟ? ᱮᱠᱪᱩᱭᱮᱞᱤ ᱥᱚᱨᱠᱟᱨ ᱡᱟᱦᱟᱸ ᱩᱱᱱᱚᱭᱚᱱ ᱨᱮᱭᱟᱜ ᱠᱟᱛᱷᱟᱭ ᱢᱮᱱᱫᱟ, ᱚᱱᱟ ᱫᱚ ᱮᱠᱪᱩᱭᱮᱞᱤ ᱚᱱᱟ ᱮᱞᱟᱠᱟ ᱨᱮᱱ ᱦᱚᱲ ᱠᱚᱣᱟᱜ ᱩᱱᱱᱚᱭᱚᱱ ᱫᱚ ᱵᱟᱝ ᱦᱩᱭᱩᱜᱼᱟ᱾ ᱚᱱᱟ ᱮᱞᱟᱠᱟ ᱨᱮᱱ ᱦᱚᱲᱟᱜ ᱡᱤᱵᱚᱱ ᱡᱤᱵᱤᱠᱟ, ᱚᱱᱟ ᱠᱨᱤᱥᱴᱤ ᱠᱟᱞᱪᱟᱨ ᱠᱷᱚᱱ ᱮᱦᱚᱵ ᱠᱟᱛᱮᱫ ᱵᱷᱟᱥᱟ ᱥᱚᱝᱥᱠᱨᱤᱛᱤ ᱡᱚᱛᱚ ᱫᱷᱚᱝᱥᱚ ᱪᱟᱵᱟᱜ ᱛᱟᱠᱚᱣᱟ, ᱩᱱᱠᱩᱣᱟᱜ ᱯᱚᱨᱚᱢᱯᱚᱨᱟᱜᱚᱛᱚ ᱥᱟᱢᱟᱡᱤᱠ ᱵᱮᱵᱚᱥᱛᱷᱟ ᱡᱚᱛᱚ ᱫᱷᱚᱝᱥᱚ ᱪᱟᱵᱟᱜ ᱛᱟᱠᱚᱣᱟ᱾ ᱜᱚᱢᱠᱮ, ᱴᱟᱠᱟ ᱯᱚᱭᱥᱟ ᱦᱚᱸᱛᱚ ᱠᱚ ᱧᱟᱢ ᱮᱫᱟ, ᱚᱸᱰᱮ ᱠᱷᱚᱱ ᱠᱚ ᱮᱢᱱᱤ ᱛᱮᱠᱚ ᱞᱟᱜᱟᱭᱮᱫ ᱠᱚᱣᱟ ᱠᱤ? ᱴᱟᱠᱟ ᱯᱚᱭᱥᱟ ᱨᱮᱱᱟᱜ ᱱᱟᱜᱟᱢ ᱦᱚᱸ ᱧᱮᱞ ᱟᱠᱟᱱᱟ, ᱡᱟ ᱩᱰᱟᱹᱝ ᱴᱟᱠᱟ ᱯᱚᱭᱥᱟ, ᱯᱟᱧᱪᱮᱛ ᱰᱮᱢ ᱠᱷᱚᱱ ᱮᱦᱚᱵ ᱠᱟᱛᱮᱫ, ᱢᱩᱠᱩᱴᱢᱩᱱᱤᱯᱩᱨ ᱰᱮᱢ ᱠᱷᱚᱱ ᱮᱦᱚᱵ ᱠᱟᱛᱮᱫ, ᱡᱷᱟᱲᱠᱷᱚᱸᱰ ᱨᱮᱱᱟᱜ ᱵᱤᱵᱷᱤᱱᱱᱚ ᱯᱨᱚᱡᱮᱠᱴ, ᱩᱲᱤᱥᱥᱟ ᱨᱮᱱᱟᱜ ᱡᱟᱦᱟᱸ ᱛᱤᱱᱟᱹᱜ ᱟᱹᱫᱤᱵᱟᱹᱥᱤ ᱚᱫᱽᱫᱷᱩᱥᱤᱛᱚ ᱮᱞᱟᱠᱟ ᱨᱮᱱᱟᱜ ᱧᱮᱞ ᱟᱠᱟᱱᱟ, ᱡᱚᱛ ᱥᱟᱢᱟᱱᱱᱚ ᱢᱤᱫᱴᱟᱝ ᱴᱟᱠᱟ ᱮᱢ ᱠᱟᱛᱮᱫ ᱠᱚ ᱞᱟᱜᱟᱭᱮᱫ ᱠᱚᱣᱟ᱾ ᱱᱚᱣᱟ ᱴᱟᱠᱟ ᱛᱮ ᱟᱹᱫᱤᱵᱟᱹᱥᱤ ᱦᱚᱲᱟᱜ ᱡᱟᱦᱟᱸ ᱡᱤᱭᱚᱱ ᱠᱷᱟᱸᱰᱟᱣ ᱨᱮᱱᱟᱜ ᱦᱚᱨᱟ, ᱟᱹᱫᱤᱵᱟᱹᱥᱤ ᱦᱚᱲᱟᱜ ᱡᱟᱦᱟᱸ ᱥᱟᱶ ᱥᱟᱶᱛᱮ ᱛᱟᱦᱮᱸ ᱨᱮᱱᱟᱜ ᱡᱟᱦᱟᱸ ᱦᱚᱨᱟ, ᱱᱚᱣᱟ ᱫᱚ ᱵᱟᱝ ᱯᱩᱨᱩᱱᱚᱜᱼᱟ ᱟᱨ ᱪᱮᱫ᱾ ᱟᱨ ᱴᱟᱠᱟ, ᱟᱹᱫᱤᱵᱟᱹᱥᱤ ᱫᱚ ᱚᱛ ᱦᱟᱥᱟ, ᱟᱹᱫᱤᱵᱟᱹᱥᱤᱭᱟᱜ ᱡᱟᱦᱟᱸ ᱠᱨᱤᱥᱴᱤ ᱠᱟᱞᱪᱟᱨ, ᱟᱹᱫᱤᱵᱟᱹᱥᱤᱭᱟᱜ ᱡᱟᱦᱟᱸ ᱡᱤᱵᱚᱱ ᱥᱳᱭᱞᱤ, ᱡᱤᱵᱚᱱ ᱡᱤᱵᱤᱠᱟ, ᱟᱹᱫᱤᱵᱟᱹᱥᱤ ᱠᱚᱣᱟᱜ ᱵᱷᱟᱥᱟ ᱥᱚᱝᱥᱠᱨᱤᱛᱤ ᱮᱠᱵᱟᱨᱮ ᱚᱛ ᱦᱟᱥᱟ ᱥᱟᱶ, ᱵᱤᱨ ᱵᱩᱨᱩ ᱥᱟᱶ ᱡᱚᱲᱟᱣ ᱠᱟᱛᱮᱫ ᱢᱮᱱᱟᱜᱼᱟ᱾ ᱚᱛ ᱦᱟᱥᱟ ᱵᱤᱨ ᱵᱩᱨᱩ ᱥᱟᱶ ᱴᱟᱠᱟ ᱯᱚᱭᱥᱟ ᱨᱮᱱᱟᱜ ᱛᱩᱞᱚᱱᱟ ᱫᱚ ᱛᱤᱥ ᱜᱮ ᱵᱟᱝ ᱦᱩᱭᱩᱜᱼᱟ᱾ ᱱᱚᱣᱟ ᱫᱚ ᱢᱟᱱᱮ ᱥᱚᱦᱚᱨ ᱠᱮᱱᱫᱨᱤᱠ ᱢᱤᱫᱴᱟᱝ ᱤᱭᱟᱹ ᱠᱟᱱᱟ, ᱡᱤᱵᱚᱱ ᱡᱟᱯᱚᱱ᱾ ᱴᱟᱠᱟ ᱫᱚ ᱥᱚᱦᱚᱨ ᱠᱮᱱᱫᱨᱤᱠ ᱢᱤᱫᱴᱟᱝ ᱡᱤᱵᱚᱱ ᱡᱟᱯᱚᱱ, ᱡᱟᱦᱟᱸ ᱴᱷᱮᱱ ᱫᱚ ᱟᱹᱫᱤᱵᱟᱹᱥᱤ ᱠᱚ ᱡᱤᱭᱚᱱ ᱵᱟᱠᱚ ᱠᱷᱟᱸᱰᱟᱣ ᱫᱟᱲᱮᱭᱟᱜᱼᱟ᱾ ᱦᱟᱭ, ᱠᱳᱴᱤ ᱴᱟᱠᱟᱢ ᱮᱢᱟᱭ ᱨᱮᱦᱚᱸ ᱩᱱᱤ ᱟᱹᱫᱤᱵᱟᱹᱥᱤ ᱟᱭᱟᱜ ᱡᱤᱭᱚᱱ ᱵᱟᱭ ᱠᱷᱟᱸᱰᱟᱣ ᱫᱟᱲᱮᱭᱟᱜᱼᱟ᱾ ᱛᱟᱨ ᱠᱟᱨᱚᱱ ᱴᱟᱠᱟ ᱯᱚᱭᱥᱟ ᱛᱮ ᱡᱤᱭᱚᱱ ᱠᱟᱹᱢᱤ ᱨᱮ ᱞᱟᱜᱟᱣ ᱠᱟᱛᱮ ᱡᱤᱭᱚᱱ ᱠᱷᱟᱸᱰᱟᱣ ᱨᱮᱱᱟᱜ ᱦᱮᱣᱟ ᱟᱹᱫᱤᱵᱟᱹᱥᱤ ᱦᱚᱲᱟᱜ ᱱᱤᱛ ᱦᱚᱸ ᱵᱟᱝ ᱦᱩᱭ ᱠᱟᱱᱟ᱾ ᱚᱱᱟ ᱦᱚᱛᱮᱡ ᱛᱮ ᱱᱚᱣᱟ ᱫᱚ ᱰᱮᱵᱷᱞᱚᱯᱢᱮᱱᱴ ᱫᱚ ᱵᱟᱝ, ᱟᱹᱫᱤᱵᱟᱹᱥᱤ ᱠᱚ ᱵᱟᱧᱪᱟᱣ ᱫᱚ ᱵᱟᱝ, ᱱᱚᱣᱟ ᱟᱹᱫᱤᱵᱟᱹᱥᱤ ᱠᱚ ᱜᱚᱡ ᱠᱚᱨᱮᱱᱟᱜ ᱢᱤᱫᱴᱟᱝ ᱯᱚᱨᱤᱠᱚᱞᱯᱚᱱᱟ ᱠᱟᱱᱟ᱾ ᱛᱟᱦᱞᱮ 1 ᱛᱟᱹᱨᱤᱠᱷ ᱦᱤᱞᱳᱜ ᱦᱟᱸᱜ ᱰᱤᱮᱢ ᱴᱷᱮᱱ ᱰᱮᱯᱩᱴᱮᱥᱚᱱ ᱮᱢ ᱢᱮᱱᱫᱟ ᱥᱮ ᱨᱮᱞᱤ ᱦᱟᱸᱜ ᱯᱮ ᱢᱮᱱ ᱮᱫᱟ, ᱚᱱᱟ ᱫᱚ ᱚᱠᱟ ᱞᱮᱠᱟ ᱯᱮ ᱥᱟᱯᱲᱟᱣ ᱮᱫᱟ? ᱱᱚᱣᱟ ᱫᱚ ᱥᱟᱹᱛ ᱥᱟᱯᱲᱟᱣ ᱫᱚ ᱚᱞᱨᱮᱰᱤ ᱦᱩᱭ ᱠᱟᱱᱟ, ᱜᱟᱞᱢᱟᱨᱟᱣ ᱪᱟᱹᱞᱩᱜ ᱠᱟᱱᱟ ᱡᱚᱛᱚ ᱥᱮᱱ ᱜᱮ᱾ ᱢᱤᱱᱤᱢᱟᱢ 5000 ᱦᱚᱲ ᱚᱱᱟ ᱨᱮᱞᱤ ᱨᱮᱠᱚ ᱛᱟᱲᱟᱢᱟᱠᱚ ᱮᱵᱚᱝ ᱢᱤᱫ ᱥᱞᱳᱜᱟᱱ ᱨᱟᱠᱟᱵᱟ ᱡᱮ ᱩᱪᱪᱷᱮᱫ ᱵᱤᱨᱳᱫᱷᱤ, ᱟᱹᱫᱤᱵᱟᱹᱥᱤ ᱩᱪᱪᱷᱮᱫ ᱵᱤᱨᱳᱫᱷᱤ ᱥᱞᱳᱜᱟᱱ ᱨᱟᱠᱟᱵᱟ᱾ ᱟᱹᱫᱤᱵᱟᱹᱥᱤ ᱠᱚᱣᱟᱜ ᱡᱟᱦᱟᱸ ᱠᱷᱚᱛᱤᱯᱩᱨᱚᱱ ᱯᱩᱱᱚᱨᱵᱟᱥᱚᱱ ᱨᱮᱱᱟᱜ ᱚᱠᱟ ᱞᱮᱠᱟ ᱠᱷᱚᱛᱤᱯᱩᱨᱚᱱ ᱯᱩᱱᱚᱨᱵᱟᱥᱚᱱ ᱦᱩᱭᱩᱜ ᱫᱚᱨᱠᱟᱨ ᱠᱟᱱᱟ, ᱱᱚᱣᱟ ᱨᱮᱭᱟᱜ ᱥᱞᱳᱜᱟᱱ ᱨᱟᱠᱟᱵᱟ᱾ ᱟᱨ ᱱᱚᱣᱟ ᱮᱞᱟᱠᱟ ᱠᱷᱚᱱ ᱢᱟᱱᱮ ᱡᱟᱦᱟᱸ ECL ᱱᱚᱣᱟ ᱮᱞᱟᱠᱟ ᱨᱮᱱᱟᱜ ᱡᱟᱦᱟᱸᱭ ᱠᱷᱚᱛᱤ ᱠᱟᱫᱟ, ᱱᱚᱣᱟ ᱠᱷᱚᱛᱤᱯᱩᱨᱚᱱ ᱪᱮᱫ ᱞᱮᱠᱟ ᱠᱟᱛᱮ ECL ᱮ ᱠᱷᱚᱛᱤᱯᱩᱨᱚᱱ, ᱱᱚᱣᱟ ᱱᱩᱱ ᱫᱤᱱ ᱠᱷᱚᱱᱟᱜ ᱡᱟᱦᱟᱸᱭ ᱠᱷᱚᱛᱤ ᱠᱟᱫᱟ ᱟᱨ ᱪᱮᱫ, ᱚᱱᱟ ᱠᱷᱚᱛᱤ ᱨᱮᱱᱟᱜ ᱪᱮᱫ ᱞᱮᱠᱟ ᱠᱟᱛᱮ ᱠᱷᱚᱛᱤᱯᱩᱨᱚᱱᱮ ᱮᱢᱚᱜ ᱦᱩᱭᱩᱜ ᱛᱟᱭᱟ, ᱱᱚᱣᱟ ᱨᱮᱱᱟᱜ ᱥᱞᱳᱜᱟᱱ ᱨᱟᱠᱟᱵᱟ᱾ ᱢᱤᱫ ᱠᱟᱛᱷᱟ ᱛᱮ ᱢᱮᱱ ᱜᱟᱱᱚᱜᱼᱟ, ᱟᱹᱫᱤᱵᱟᱹᱥᱤ ᱦᱚᱲ ᱠᱚ ᱚᱥᱛᱤᱛᱛᱚ ᱵᱟᱧᱪᱟᱣ ᱨᱮᱭᱟᱜ ᱥᱞᱳᱜᱟᱱ ᱮᱱ ᱦᱤᱞᱳᱜ ᱨᱟᱠᱟᱵᱟ᱾ 5000 ᱦᱚᱲ ᱢᱤᱫ ᱥᱚᱸᱜᱮ ᱛᱮᱠᱚ ᱛᱟᱲᱟᱢᱟᱠᱚ ᱮᱵᱚᱝ ᱟᱠᱚᱣᱟᱜ ᱚᱫᱷᱤᱠᱟᱨ, ᱟᱠᱚᱣᱟᱜ ᱟᱹᱭᱫᱟᱹᱨ, ᱟᱠᱚᱣᱟᱜ ᱵᱟᱧᱪᱟᱣ ᱛᱟᱦᱮᱱ ᱨᱮᱱᱟᱜ ᱡᱟᱭᱜᱟ ᱵᱟᱧᱪᱟᱣ ᱠᱟᱛᱮ ᱜᱮᱠᱚ ᱢᱟᱱᱮ ᱢᱩᱪᱟᱹᱫᱟᱠᱚ ᱚᱱᱟ ᱥᱞᱳᱜᱟᱱ᱾ ᱢᱟᱱᱮ ᱱᱤᱭᱩ ᱠᱮᱱᱫᱟ ᱠᱷᱚᱱᱟᱜ ᱟᱥᱟᱱᱥᱳᱞ DM office ᱫᱷᱟᱹᱨᱤᱡ ᱦᱟᱸᱜ ᱛᱟᱲᱟᱢ ᱦᱩᱭᱩᱜ ᱠᱟᱱᱟ᱾ ᱚᱱᱟ ᱛᱟᱲᱟᱢ ᱛᱮ 5000 ᱦᱚᱲ ᱠᱚ ᱪᱟᱞᱟᱜᱼᱟ᱾ ᱟᱨ ᱰᱤᱢᱟᱱᱰ ᱫᱚ ᱛᱟᱦᱮᱱᱟ ᱡᱟᱦᱟᱸᱢ ᱞᱟᱹᱭ ᱠᱮᱫ ᱛᱟᱵᱚᱱᱟ, ᱚᱱᱮ ᱚᱱᱟ ᱠᱚ ᱡᱩᱫᱤ ᱰᱤᱢᱟᱱᱰ ᱵᱟᱭ ᱢᱟᱱᱟᱣᱟ ᱦᱟᱸᱜ, DM ᱵᱟᱭ ᱢᱟᱱᱟᱣᱟ, ᱥᱮ ᱚᱸᱰᱮᱱ ᱠᱚ ᱯᱨᱚᱥᱟᱥᱚᱱ ᱵᱟᱝ ᱠᱚ ᱢᱟᱱᱟᱣᱟ, ᱛᱟᱦᱚᱞᱮ ᱪᱮᱫ ᱯᱮ ᱪᱮᱠᱟᱭ ᱛᱟᱵᱚᱱᱟ? ᱟᱱᱫᱳᱞᱚᱱ ᱟᱞᱮᱭᱟᱜ ᱮᱦᱚᱵ ᱠᱷᱚᱱᱟᱜ ᱟᱱᱫᱳᱞᱚᱱ ᱜᱮ ᱜᱚᱱᱚᱛᱟᱱᱛᱨᱤᱠ ᱯᱚᱫᱽᱫᱷᱚᱛᱤ ᱛᱮ ᱢᱮᱱᱟᱜᱼᱟ᱾ ᱟᱞᱮ ᱮᱠᱵᱟᱨᱮ ᱜᱚᱱᱚᱛᱟᱱᱛᱨᱤᱠ ᱦᱚᱨᱟ ᱛᱮᱞᱮ ᱛᱟᱲᱟᱢᱟ᱾ ᱚᱸᱰᱮ ᱪᱟᱞᱟᱣ ᱠᱟᱛᱮ ᱰᱮᱯᱩᱴᱮᱥᱚᱱ ᱞᱮ ᱮᱢᱟ᱾ ᱰᱮᱯᱩᱴᱮᱥᱚᱱ ᱮᱢ ᱠᱟᱛᱮ ᱟᱞᱮ DM ᱥᱟᱶ ᱞᱮ ᱜᱟᱞᱢᱟᱨᱟᱣᱟ ᱡᱮ ᱟᱞᱮ ᱪᱮᱫᱟᱜ ᱜᱚᱱᱚᱛᱟᱱᱛᱨᱤᱠ ᱱᱤᱛ ᱫᱷᱟᱹᱵᱤᱡ ᱛᱮ ᱢᱮᱱᱟᱜ ᱞᱮᱭᱟ ᱟᱨ ᱪᱮᱫ᱾ ᱮᱵᱚᱝ ᱱᱚᱰᱮ ᱜᱚᱱᱚᱛᱚᱱᱛᱨᱚ ᱵᱟᱧᱪᱟᱣ ᱨᱮᱱᱟᱜ ᱫᱟᱭᱤᱛᱛᱚ ᱫᱚ ᱮᱠᱷᱮᱱ ᱟᱹᱫᱤᱵᱟᱹᱥᱤ ᱦᱚᱲᱟᱜ ᱫᱚ ᱵᱟᱝ ᱠᱟᱱᱟ᱾ ᱟᱹᱫᱤᱵᱟᱹᱥᱤ ᱦᱚᱲ ᱡᱟᱦᱟᱸ ᱴᱷᱮᱱ ᱟᱠᱚᱣᱟᱜ ᱜᱚᱱᱚᱛᱚᱱᱛᱨᱚ ᱵᱟᱧᱪᱟᱣ ᱞᱟᱹᱜᱤᱫ ᱠᱚ ᱞᱟᱹᱲᱦᱟᱹᱭᱟ, ᱟᱨ ᱥᱚᱨᱠᱟᱨ ᱫᱚ, ᱯᱨᱚᱥᱟᱥᱚᱱ ᱫᱚ, ECL ᱫᱚ ᱜᱚᱱᱚᱛᱚᱱᱛᱨᱚ ᱫᱷᱚᱝᱥᱚ ᱞᱟᱜᱟᱫ ᱠᱚ ᱠᱟᱹᱢᱤᱭᱟ, ᱱᱚᱝᱠᱟ ᱫᱚ ᱵᱟᱝ ᱦᱩᱭᱩᱜᱼᱟ᱾ ᱛᱟᱦᱚᱞᱮ ᱚᱸᱰᱮ DM ᱥᱯᱚᱥᱴᱚ ᱮᱱ ᱦᱤᱞᱳᱜ ᱞᱮ ᱢᱮᱛᱟᱭᱟ ᱡᱮ ᱜᱚᱱᱚᱛᱚᱱᱛᱨᱚ ᱪᱮᱫ ᱞᱮᱠᱟ ᱵᱟᱧᱪᱟᱣ ᱦᱩᱭᱩᱜᱼᱟ, ᱱᱚᱣᱟ ᱠᱤᱱᱛᱩ ᱟᱞᱮ ᱮᱱ ᱦᱤᱞᱳᱜ ᱰᱤᱢᱟᱱᱰ ᱡᱩᱫᱤ ᱴᱷᱤᱠ ᱴᱷᱟᱠ ᱵᱟᱭ ᱯᱩᱨᱩᱱ ᱛᱟᱞᱮᱭᱟ, ᱛᱟᱦᱚᱞᱮ ᱜᱚᱱᱚᱛᱚᱱᱛᱨᱚ ᱪᱮᱫ ᱞᱮᱠᱟ ᱠᱟᱛᱮ ᱵᱟᱧᱪᱟᱣ ᱫᱚᱦᱚ ᱦᱩᱭᱩᱜᱼᱟ, ᱡᱟᱦᱟᱸ ᱫᱚ ᱟᱹᱭᱤᱱ ᱪᱮᱫ ᱞᱮᱠᱟ ᱠᱟᱛᱮ ᱱᱩᱠᱩ IAS, IPS officer ᱠᱚ ᱥᱤᱠᱷᱟᱹᱣ ᱠᱚ ᱦᱩᱭᱩᱜᱼᱟ, ᱯᱟᱲᱦᱟᱣ ᱠᱚ ᱦᱩᱭᱩᱜᱼᱟ, ᱛᱚ ᱫᱚᱥᱟᱨ ᱦᱤᱞᱳᱜ ᱠᱷᱚᱱ ᱜᱮ ᱚᱱᱟ ᱠᱟᱹᱢᱤ ᱟᱞᱮ ᱯᱟᱦᱴᱟ ᱠᱷᱚᱱᱟᱜ ᱞᱮ ᱮᱦᱚᱵᱟ᱾ ᱮᱠᱫᱚᱢ, ᱟᱵᱚ ᱵᱚᱱ ᱟᱸᱡᱚᱢ ᱠᱮᱫᱮᱭᱟ ᱢᱟᱱᱚᱛᱟᱱ ᱨᱟᱡᱮᱱ ᱴᱩᱰᱩ ᱜᱚᱢᱠᱮ᱾ ᱟᱵᱚ ᱵᱚᱱ ᱵᱟᱲᱟᱭᱟ ᱯᱨᱚᱠᱨᱤᱛᱤ ᱵᱟᱧᱪᱟᱣ ᱞᱟᱹᱜᱤᱫ ᱛᱤᱱᱟᱹᱜ ᱡᱳᱨᱥᱳᱨ ᱛᱮ ᱪᱷᱩᱴᱟᱹᱣ ᱟᱠᱟᱱᱟ᱾ ᱟᱨ ᱦᱤᱡᱩᱜ ᱠᱟᱱ ᱥᱮᱯᱴᱮᱢᱵᱚᱨ ᱪᱟᱸᱫᱳ ᱨᱮᱱᱟᱜ 1 ᱛᱟᱹᱨᱤᱠᱷ ᱦᱤᱞᱳᱜ, ᱢᱤᱫ ᱫᱤᱱ ᱦᱤᱞᱳᱜ ᱜᱮ ᱱᱚᱰᱮ ᱦᱟᱸᱜ ᱯᱚᱥᱪᱤᱢ ᱵᱚᱨᱫᱷᱚᱢᱟᱱ ᱨᱮᱱᱟᱜ ᱱᱤᱭᱩ ᱠᱮᱸᱫᱟ ᱴᱷᱮᱱ ᱠᱷᱚᱱᱟᱜ ᱮᱦᱚᱵᱚᱜ ᱠᱟᱱᱟ ᱱᱚᱣᱟ ᱨᱮᱞᱤ ᱛᱟᱲᱟᱢ᱾ ᱯᱨᱟᱭ 25 ᱠᱤᱞᱳᱢᱤᱴᱟᱨ ᱟᱥᱟᱱᱥᱳᱞ DM office ᱛᱟᱲᱟᱢ ᱛᱮᱠᱚ ᱪᱟᱞᱟᱜᱼᱟ᱾ 5000, ᱢᱤᱱᱤᱢᱟᱢ 5000 ᱦᱚᱲ, ᱚᱱᱟ ᱠᱷᱚᱱᱟᱜ ᱡᱟᱹᱥᱛᱤ ᱦᱚᱲ ᱦᱚᱸᱠᱚ ᱦᱩᱭ ᱫᱟᱲᱮᱭᱟᱜᱼᱟ᱾ ᱟᱨ ᱱᱚᱣᱟ ᱨᱮ ᱥᱟᱯᱲᱟᱣ ᱮᱫᱟᱭ ᱦᱟᱸᱜ ᱫᱤᱥᱚᱢ ᱟᱹᱫᱤᱵᱟᱹᱥᱤ ᱜᱟᱶᱛᱟ ᱟᱨ ᱜᱚᱲᱚ ᱜᱚᱯᱚᱲᱚ ᱠᱚᱨᱮ ᱠᱚ ᱛᱟᱦᱮᱱ ᱠᱟᱱᱟ ᱭᱩᱯᱷᱟᱣ, United Forum of All Adivasi Organization᱾ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱩᱱᱠᱩ ᱠᱚᱴᱷᱮᱱ ᱱᱮᱦᱚᱨ ᱦᱩᱭᱩᱜ ᱠᱟᱱᱟ, ᱱᱚᱣᱟ ᱥᱟᱨᱠᱩᱞᱮᱴ ᱛᱟᱵᱚᱱ ᱯᱮ ᱥᱮ ᱯᱟᱥᱱᱟᱣ ᱛᱟᱵᱚᱱ ᱯᱮ᱾ ᱟᱨ ᱠᱚᱢᱮᱱᱴ ᱛᱟᱞᱟᱛᱮ ᱞᱟᱹᱭ ᱛᱟᱵᱚᱱ ᱯᱮ, ᱱᱚᱜᱼᱚᱭ ᱡᱮ ᱟᱱᱫᱳᱞᱚᱱ ᱦᱩᱭᱩᱜ ᱠᱟᱱᱟ, ᱱᱚᱜᱼᱚᱭ ᱡᱮ ᱱᱩᱱᱟᱹᱜ ᱡᱷᱟᱹᱞ ᱦᱟᱸᱜ ᱨᱮᱞᱤ ᱠᱟᱛᱮ, ᱛᱟᱲᱟᱢ ᱠᱟᱛᱮ ᱠᱚ ᱪᱟᱞᱟᱜ ᱠᱟᱱᱟ, ᱜᱤᱫᱟᱹᱨ ᱯᱤᱫᱟᱹᱨ, ᱜᱚ ᱵᱟᱵᱟ, ᱱᱤᱡᱮᱨᱟᱜ ᱟᱜᱼᱥᱟᱨ ᱠᱟᱹᱯᱤ ᱛᱟᱲᱣᱟᱨᱤ ᱥᱟᱵ ᱠᱟᱛᱮ, ᱡᱷᱟᱹᱭ ᱠᱚᱨᱛᱟᱞ ᱠᱚ ᱥᱟᱵ ᱠᱟᱛᱮ ᱠᱚ ᱪᱟᱞᱟᱜ ᱠᱟᱱᱟ, ᱱᱚᱣᱟ ᱠᱚᱠᱚ ᱴᱷᱤᱠᱮᱜᱼᱟ ᱥᱮ ᱵᱟᱝ ᱠᱚ ᱴᱷᱤᱠᱮᱜᱼᱟ? ᱟᱨᱦᱚᱸ ᱚᱠᱟ ᱠᱚᱨᱮ ᱦᱟᱸᱜ ᱠᱷᱟᱫᱟᱱ ᱦᱩᱭᱩᱜ ᱠᱟᱱᱟ, ᱱᱚᱰᱮ ᱪᱮᱫ ᱠᱚᱵᱚᱱ ᱪᱤᱠᱟᱭᱟ, ᱱᱚᱣᱟ ᱨᱮᱱᱟᱜ ᱦᱚᱸ ᱫᱤᱥ ᱦᱩᱫᱤᱥ ᱮᱢ ᱛᱟᱵᱚᱱ ᱯᱮ᱾ ᱢᱟ ᱮᱱᱠᱷᱟᱱ ᱜᱚᱢᱠᱮ, ᱡᱚᱦᱟᱨ ᱜᱮ᱾ ᱡᱚᱦᱟᱨ᱾